ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱵᱷᱟᱹᱵᱤ ᱧᱚᱜ ᱠᱤᱧ, welcome back to once again. ᱟᱨ ᱩᱱᱟᱹᱜ ᱫᱤᱱ ᱢᱟ ᱢᱩᱰ ᱠᱚᱛᱤᱧ ᱚᱯᱷ ᱞᱮᱱᱟ, ᱪᱮᱫᱟᱜ ᱥᱮ ᱡᱟᱦᱟᱸ ᱞᱮᱠᱟᱭ ᱫᱟᱜᱮᱜᱼᱟ ᱟᱨ ᱚᱠᱟᱨᱮ ᱢᱩᱰ ᱠᱚ ᱴᱷᱤᱠ ᱛᱟᱦᱮᱱᱟ᱾ ᱟᱨ ᱫᱟᱜ ᱫᱤᱱ ᱥᱮᱴᱮᱨᱚᱜ ᱠᱟᱱᱟ ᱪᱮ ᱥᱤᱛᱩᱝ ᱫᱤᱱ ᱥᱮᱴᱮᱨᱚᱜ ᱠᱟᱱᱟ, ᱵᱟᱲᱟᱭ ᱵᱟᱹᱧ ᱫᱟᱲᱮᱭᱟᱜ ᱠᱟᱱᱟ᱾ ᱛᱚ ᱪᱷᱟᱰᱚ, ᱚᱱᱟ ᱢᱟ ᱠᱟᱹᱢᱤ ᱠᱟᱛᱷᱟ ᱠᱟᱱᱟ, ᱠᱟᱹᱢᱤ ᱠᱟᱛᱷᱟ ᱠᱚᱫᱚ ᱵᱟᱝᱜᱮ᱾ ᱟᱨ ᱛᱮᱦᱮᱧ ᱫᱚ ᱱᱟᱦᱟᱜ ᱥᱤᱫᱷᱟᱹ ᱠᱟᱛᱷᱟ ᱵᱟᱨᱛᱟ ᱫᱚ ᱟᱞᱮᱭᱟᱜ ᱵᱟᱦᱟ ᱫᱚ ᱦᱩᱭᱩᱜ ᱠᱟᱱᱟ ᱱᱟᱦᱟᱜ 25 ᱛᱟᱹᱨᱤᱠᱷ, 26 ᱛᱟᱹᱨᱤᱠᱷ ᱫᱚ ᱱᱟᱦᱟᱜ ᱦᱳᱞᱤ, ᱟᱨ ᱵᱟᱦᱟ ᱦᱩᱭᱩᱜ ᱠᱟᱱᱟ 25 ᱛᱟᱹᱨᱤᱠᱷ᱾ ᱛᱚ ᱴᱷᱤᱠ ᱜᱮᱭᱟ ᱱᱟᱦᱟᱜ, ᱵᱟᱦᱟ ᱨᱮᱢᱟ ᱪᱟᱞᱟᱣ ᱦᱩᱭᱩᱜᱼᱟ ᱱᱟᱦᱟᱜ᱾ ᱟᱨ 26 ᱛᱟᱹᱨᱤᱠᱷ ᱫᱚ ᱯᱨᱳᱜᱨᱟᱢ ᱚᱱᱮ ᱱᱟᱦᱟᱜ ᱵᱩᱜᱤ ᱵᱩᱜᱤ ᱰᱮᱱᱥ ᱫᱚᱦᱚ ᱠᱟᱱᱟ᱾ ᱛᱚ ᱡᱟᱦᱟᱸ ᱛᱤᱱᱟᱹᱜ ᱜᱮᱵᱚᱱ ᱧᱮᱞᱮᱜᱼᱟ ᱥᱩᱨ ᱥᱟᱺᱜᱤᱧ ᱨᱤᱱᱤᱡ, ᱦᱤᱡᱩᱜ ᱢᱟᱵᱚ, ᱰᱮᱱᱥ ᱢᱟᱵᱚ, ᱟᱨ ᱯᱨᱟᱭᱤᱡᱽ ᱠᱚᱦᱚᱸ ᱫᱚᱦᱚ ᱠᱟᱱᱟ᱾ ᱛᱚ ᱤᱧ ᱦᱚᱸ ᱱᱟᱦᱟᱜ ᱤᱧ ᱪᱟᱞᱟᱜ ᱠᱟᱱᱟ᱾ ᱟᱨ ᱠᱟᱹᱢᱤ ᱫᱚ ᱛᱤᱱᱟᱹᱜ ᱮᱢ ᱠᱟᱹᱢᱤᱭᱟ, ᱠᱟᱹᱴᱤᱡ ᱨᱟᱹᱥᱠᱟᱹ ᱨᱚᱢᱚᱡᱽ ᱦᱚᱸ ᱫᱚᱨᱠᱟᱨ᱾ ᱟᱨ ᱛᱟᱭᱱᱚᱢ ᱥᱮᱫ ᱨᱮᱫᱚ ᱱᱚᱜᱼᱚ ᱱᱚᱝᱠᱟ ᱛᱮᱦᱮᱧ ᱫᱚ ᱠᱟᱹᱢᱤ ᱠᱚ, ᱢᱟᱱᱮ ᱨᱩᱥᱟᱹᱭ ᱪᱟᱹᱞᱩ ᱟᱠᱟᱱᱟ᱾ ᱟᱨ ᱱᱚᱣᱟ ᱫᱚ ᱥᱤᱱᱴᱮᱠᱥ ᱠᱟᱱᱟ, ᱢᱚᱴᱚᱨ ᱛᱟᱞᱮ ᱵᱟᱹᱱᱩᱜᱼᱟ᱾ ᱟᱨ ᱱᱚᱣᱟ ᱫᱚ ᱠᱷᱟᱹᱞᱤ ᱱᱚᱝᱠᱟ ᱜᱮ ᱢᱮᱱᱟᱜᱼᱟ, ᱠᱷᱟᱨᱟᱯ ᱟᱠᱟᱱᱟ᱾ ᱟᱨ ᱫᱟᱜ ᱦᱤᱡᱩᱜᱼᱟ ᱱᱟᱦᱟᱜ ᱚᱱᱟ ᱴᱟᱹᱝᱠᱤ ᱛᱮ, ᱯᱟᱱᱤ ᱴᱮᱝᱠᱚᱨ ᱜᱟᱹᱰᱤ ᱛᱮ ᱫᱟᱜ ᱦᱤᱡᱩᱜᱼᱟ, ᱚᱱᱟᱛᱮ ᱱᱟᱦᱟᱜ ᱞᱳᱰ ᱦᱩᱭᱩᱜᱼᱟ᱾ ᱟᱨ ᱵᱞᱚᱜ ᱵᱷᱤᱰᱤᱭᱳ ᱫᱚ ᱱᱚᱜᱼᱚ ᱱᱚᱝᱠᱟ ᱛᱮᱦᱮᱧᱟᱜ ᱫᱚ ᱥᱮᱛᱟᱜ ᱥᱮᱛᱟᱜ ᱨᱮᱜᱮ ᱪᱟᱹᱞᱩ ᱟᱠᱟᱱᱟ᱾ ᱟᱨ ᱱᱚᱛᱮ ᱫᱚ ᱩᱱᱤ ᱟᱹᱰᱤ ᱠᱷᱟᱛᱨᱟᱭ ᱥᱤᱛᱩᱝ ᱮᱜᱼᱟ᱾ ᱟᱨ ᱤᱱᱟᱹ ᱵᱟᱨᱥᱤᱧ ᱢᱟ ᱫᱟᱜ ᱫᱟᱜ ᱛᱮ ᱚᱱᱟ ᱠᱚ ᱯᱩᱨᱟᱹ ᱞᱚᱥᱚᱫ ᱪᱟᱵᱟ ᱟᱠᱟᱱᱟ, ᱦᱮᱸ ᱪᱮ? ᱤᱫᱤ ᱢᱮᱭᱟ ᱠᱚᱲᱟ, ᱮᱭ᱾ ᱮᱭ ᱯᱤᱞᱟ᱾ ᱱᱚᱣᱟ ᱫᱚ ᱤᱭᱟᱹ, ᱥᱟᱦᱟᱱ ᱞᱮ ᱠᱤᱨᱤᱧ ᱟᱠᱟᱫᱼᱟ᱾ ᱥᱟᱦᱟᱱ ᱠᱚ ᱛᱟᱞᱮ ᱡᱚᱛᱚ ᱞᱚᱦᱚᱫ ᱪᱟᱵᱟᱭᱮᱱᱟ, ᱥᱟᱦᱟᱱ ᱞᱮ ᱠᱤᱨᱤᱧ ᱟᱠᱟᱫᱼᱟ, ᱚᱱᱟᱛᱮ ᱱᱟᱦᱟᱜ ᱫᱟᱠᱟ ᱩᱛᱩ ᱦᱩᱭᱩᱜᱼᱟ᱾ ᱟᱨ ᱱᱤᱭᱟᱹ ᱵᱟᱨᱥᱤᱧ ᱜᱮ ᱦᱩᱭᱩᱜ ᱠᱟᱱᱟ ᱜᱮᱥ ᱢᱤᱫᱴᱮᱡ ᱞᱮ ᱟᱹᱜᱩ ᱟᱠᱟᱫᱼᱟ᱾ ᱚᱱᱟ ᱜᱮᱥ ᱛᱮᱫᱚ ᱱᱟᱦᱟᱜ ᱢᱟᱱᱮ ᱩᱛᱩ ᱵᱟᱠᱷᱨᱟ ᱟᱨ ᱫᱟᱠᱟ ᱵᱟᱠᱷᱨᱟ ᱫᱚ ᱠᱟᱴᱷᱚ ᱟᱨ ᱩᱛᱩ ᱵᱟᱠᱷᱨᱟ ᱫᱚ ᱜᱮᱥ᱾ ᱟᱨ ᱛᱮᱦᱮᱧᱟᱜ ᱵᱨᱮᱠᱯᱷᱟᱥᱴ ᱪᱟᱣᱢᱤᱱ᱾ ᱱᱚᱣᱟ ᱫᱚ ᱛᱚᱨᱠᱟᱨᱤ ᱢᱮᱱᱟᱜᱼᱟ, ᱵᱚᱸᱫᱷᱟ ᱠᱚᱯᱤ, ᱜᱟᱡᱚᱨᱚ, XYZ᱾ ᱟᱨ ᱨᱩᱢ ᱛᱟᱞᱮ ᱫᱚ ᱟᱹᱰᱤ ᱱᱟᱯᱟᱭ ᱜᱮᱭᱟ, ᱱᱚᱜᱼᱚ ᱱᱚᱝᱠᱟ᱾ ᱟᱨ ᱱᱚᱣᱟ ᱫᱚ ᱯᱟᱹᱲᱤ ᱯᱤᱞᱟᱦᱟᱜ ᱠᱟᱹᱢᱤ᱾ ᱟᱫᱚ ᱫᱟᱠᱟ ᱞᱮ ᱵᱟᱹᱭᱥᱟᱹᱣ ᱠᱟᱜᱼᱟ᱾ ᱥᱟᱭ ᱱᱚᱜᱼᱚ ᱱᱚᱝᱠᱟ ᱧᱮᱞ ᱠᱮᱫ ᱜᱮᱭᱟ ᱵᱚ ᱛᱟᱵᱚ, ᱦᱮᱸ᱾ ᱟᱨ ᱡᱟᱦᱟᱸ ᱛᱤᱨᱮ ᱤᱥᱤᱱ ᱦᱩᱭᱩᱜᱼᱟ ᱱᱟᱦᱟᱜ, ᱡᱚᱢ ᱦᱩᱭᱩᱜᱼᱟ᱾ ᱪᱮᱫ ᱵᱤᱱ ᱢᱮᱱᱮᱫᱼᱟ, ᱪᱚᱠᱨᱚ ᱵᱚᱭᱦᱟ? ᱴᱤᱯᱤᱱ, ᱴᱤᱯᱤᱱ᱾ ᱴᱷᱤᱠ ᱜᱮᱭᱟ ᱠᱚᱲᱟ᱾ ᱟᱨ ମୁଇଁ ଓଡ଼ିଆରେ ନାଇଁ କହିବି, ହେଲା। ମୁଇଁ ଓଡ଼ିଆରେ କି ପାଇଁ କହିବି? ମୁଇଁ ମୋର ଇଚ୍ଛା ହେଲେ କହିବି, ନହେଲେ ନାଇଁ। ଯେ ମୁଇଁ ତୁମକେ ନାଇଁ ଦେଖେଇବି। ତୁମେ ଦେଖେଇଲେ ଲାଜ ଅଛ, ତୁମକେ କି ପାଇଁ ଦେଖେଇବି? ᱟᱨ ᱱᱚᱜᱼᱚ ᱱᱚᱝᱠᱟ ᱫᱤᱥᱚᱢ ᱫᱩᱞ ᱜᱮᱭᱟ᱾ ᱟᱨ ᱤᱧ ᱜᱮ ᱠᱟᱹᱴᱤᱡ ᱤᱧ ᱰᱟᱢᱟᱰᱩᱞ ᱟᱠᱟᱱᱟ᱾ ᱟᱨ ᱠᱟᱹᱴᱤᱡ ᱡᱟᱹᱯᱤᱫ ᱡᱟᱹᱯᱤᱫ ᱛᱮ ᱢᱮᱫ ᱠᱚ ᱵᱚᱞᱚ ᱪᱟᱵᱟ ᱠᱟᱱᱟ, ᱰᱷᱟᱨᱟ ᱰᱷᱩᱨᱩᱭᱮᱱᱟ᱾ ᱪᱮᱫ ᱞᱮᱠᱟ ᱠᱚᱲᱟ? ᱫᱟᱹᱛᱟᱹᱱᱤᱜ ᱠᱟᱱᱟ, ᱤᱧ ᱫᱚ ᱵᱟᱹᱧ ᱫᱟᱹᱛᱟᱹᱱᱤ ᱠᱟᱱᱟ᱾ ᱴᱷᱤᱠ ᱜᱮᱭᱟ ᱛᱚ? ᱴᱷᱤᱠ ᱜᱮᱭᱟ᱾ ᱟᱨ ᱪᱮᱫ ᱤᱧ ᱢᱮᱱᱟ, ᱡᱟᱹᱯᱤᱫ ᱦᱚᱲ ᱫᱚᱠᱚ ᱡᱟᱹᱯᱤᱫ ᱟᱠᱟᱫ, ᱵᱮᱨᱮᱫ ᱦᱚᱲ ᱫᱚᱠᱚ ᱵᱮᱨᱮᱫ ᱟᱠᱟᱱᱟ, ᱟᱨ ᱠᱟᱹᱢᱤ ᱦᱚᱲ ᱫᱚᱠᱚ ᱠᱟᱹᱢᱤᱭᱮᱫᱼᱟ᱾ ᱟᱨ ᱱᱚᱣᱟ ᱛᱟᱞᱮ ᱫᱚ ᱱᱟᱦᱟᱜ 1 ᱱᱚᱢᱵᱚᱨ ᱨᱩᱢ, ᱱᱚᱰᱮ ᱫᱚ ᱛᱟᱞᱮ ᱱᱚᱝᱠᱟ ᱨᱟᱹᱥᱠᱟᱹ ᱨᱚᱢᱚᱡᱽ ᱵᱟᱠᱷᱨᱟ, ᱴᱟᱭᱤᱢ ᱯᱟᱥ ᱵᱟᱠᱷᱨᱟ ᱛᱟᱞᱮ ᱚᱱᱟ ᱨᱩᱢ ᱫᱚ ᱯᱩᱨᱟᱹ ᱯᱷᱟᱸᱠᱟ ᱜᱮᱭᱟ᱾ ᱚᱱᱟ ᱵᱮᱰ ᱠᱚ ᱵᱟᱹᱱᱩᱜᱼᱟ, ᱚᱱᱟ ᱠᱚᱨᱮ ᱫᱚ ᱡᱟᱦᱟᱸ ᱛᱤᱨᱮᱞᱮ ᱦᱤᱡᱩᱜ ᱟᱞᱮ, ᱫᱟᱠᱟ ᱠᱚ ᱡᱟᱦᱟᱸ ᱡᱚᱢ ᱨᱮᱱᱟᱜ ᱠᱟᱛᱷᱟ ᱡᱚᱢ ᱢᱮ, ᱢᱤᱴᱤᱱ ᱯᱤᱴᱤᱱ ᱡᱟᱦᱟᱱᱟᱜ ᱢᱟᱱᱮ ᱮᱠᱥᱴᱨᱟ ᱠᱟᱹᱢᱤ ᱡᱤᱱᱤᱥ ᱦᱚᱸ, ᱢᱟᱱᱮ ᱚᱯᱷᱤᱥᱤᱭᱟᱞ ᱦᱩᱭᱮᱱ, ᱡᱟᱦᱟᱱᱟᱜ ᱦᱩᱭᱮᱱ᱾ ᱟᱨ ᱱᱚᱜᱼᱚ ᱱᱚᱝᱠᱟ ᱱᱚᱣᱟ ᱛᱟᱞᱮ ᱫᱚ ᱵᱟᱯᱮ ᱢᱮᱱ ᱠᱮᱫ ᱞᱮᱠᱟ ᱠᱚᱞᱚᱵ ᱚᱲᱟᱜ, ᱴᱷᱤᱠ ᱜᱮᱭᱟ᱾ ᱟᱨ ᱟᱥᱟᱭᱟᱹᱧ ᱛᱮᱦᱮᱧᱟᱜ ᱵᱷᱤᱰᱤᱭᱳ ᱫᱚ ᱰᱷᱮᱨ ᱰᱷᱮᱨ ᱵᱮᱱᱟᱣ ᱞᱮᱠᱷᱟᱱ ᱢᱟ ᱚᱠᱚᱭ ᱧᱮᱞᱟᱭ, ᱰᱷᱮᱨ ᱰᱷᱮᱨ ᱫᱚ ᱵᱟᱝ, ᱱᱤᱱᱟᱹᱜ ᱜᱤᱧ ᱵᱮᱱᱟᱣᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱢᱟ ᱛᱚᱵᱮ ᱡᱚᱛᱚ ᱦᱚᱲ ᱠᱚᱜᱮ ᱢᱩᱪᱟᱹᱫ ᱨᱮ ᱡᱚᱦᱟᱨ ᱜᱮ᱾